ᱦᱟᱭ ᱜᱟᱭᱥ, ᱤᱧ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱛᱮᱦᱮᱧ ᱱᱟᱣᱟ ᱥᱮᱨᱢᱟ ᱦᱮᱡ ᱟᱠᱟᱱᱟ᱾ ᱛᱮᱦᱮᱧ 1 ᱡᱟᱱᱩᱣᱟᱨᱤ 2023 ᱥᱟᱞ ᱠᱟᱱᱟ᱾ ᱱᱟᱣᱟ ᱥᱮᱨᱢᱟ ᱨᱮ ᱱᱟᱣᱟ ᱪᱮᱱᱮᱞ ᱠᱨᱤᱭᱮᱴ ᱠᱟᱛᱮᱫ ᱟᱯᱮ ᱵᱷᱤᱰᱤᱭᱳ ᱟᱯᱞᱳᱰ ᱯᱮ᱾ ᱛᱮᱦᱮᱧ ᱤᱧ ᱥᱟᱞᱟᱜ ᱜᱮ ᱢᱤᱫᱴᱤᱝ ᱤᱧ ᱨᱤᱱ, ᱟᱞᱮ ᱟᱹᱛᱩ ᱨᱤᱱᱤᱡ ᱜᱮ ᱢᱤᱫᱴᱤᱝ ᱜᱟᱛᱮ ᱦᱮᱡ ᱟᱠᱟᱱᱟᱭ᱾ ᱤᱭᱩᱴᱩᱵᱽ ᱨᱮ ᱤᱧ ᱢᱟ ᱵᱷᱤᱰᱤᱭᱳ ᱠᱚᱨᱟᱣ ᱜᱮᱭᱟᱹᱧ, ᱟᱯᱮ ᱢᱟ ᱧᱮᱞ ᱤᱫᱤᱧ ᱠᱟᱱᱟ ᱯᱮ ᱡᱟᱦᱟᱸᱭ, ᱟᱯᱮ ᱢᱟ ᱵᱟᱰᱟᱭ ᱜᱮᱭᱟ ᱯᱮ᱾ ᱛᱚᱵᱮ ᱟᱞᱮ ᱟᱹᱛᱩ ᱴᱚᱞᱟ ᱨᱤᱱᱤᱡ ᱜᱮ ᱢᱤᱫᱴᱤᱝ ᱵᱚᱭᱦᱟ ᱦᱮᱡ ᱟᱠᱟᱱᱟᱭ, ᱤᱧ ᱵᱷᱟᱭ ᱥᱚᱢᱯᱚᱨᱠᱚ ᱛᱮᱜᱮ ᱦᱩᱭᱩᱜ ᱛᱤᱧᱟᱹ, ᱵᱚᱠᱚᱧ ᱦᱩᱭᱩᱜ ᱛᱤᱧᱟᱹᱭ, ᱮᱴᱟᱜ ᱠᱟᱥᱴ ᱨᱤᱱᱤᱡ ᱠᱟᱱᱟ᱾ ᱟᱫᱚ ᱦᱮᱡ ᱟᱠᱟᱱᱟᱭ ᱤᱧ ᱴᱷᱮᱱ, ᱟᱫᱚ ᱞᱟᱹᱭᱟᱱ ᱠᱟᱱᱟᱭ, "ᱫᱟᱫᱟ, ᱤᱧ ᱢᱤᱫᱴᱤᱝ ᱪᱮᱱᱮᱞ ᱠᱨᱤᱭᱮᱴ ᱢᱮᱥᱮ, ᱤᱧ ᱦᱚᱸ ᱟᱢ ᱞᱮᱠᱟ ᱜᱮ ᱵᱷᱤᱰᱤᱭᱳᱧ ᱵᱮᱱᱟᱭᱟ᱾" ᱟᱫᱚ ᱞᱟᱹᱭ ᱠᱟᱱᱟ, "ᱴᱷᱤᱠ ᱜᱮᱭᱟ, ᱟᱢ ᱪᱮᱫᱟᱜ ᱴᱮᱱᱥᱚᱱᱚᱜ ᱠᱟᱱᱟᱢ?" ᱛᱚ ᱟᱫᱚ ᱦᱮᱡ ᱟᱠᱟᱱᱟᱭ ᱤᱧ ᱴᱷᱮᱱ, ᱟᱫᱚ ᱞᱟᱹᱭ ᱠᱟᱱᱟ, "ᱴᱷᱤᱠ ᱜᱮᱭᱟ, ᱤᱧ ᱟᱢ ᱪᱮᱫᱠᱟ, ᱚᱠᱟ ᱚᱠᱟ ᱨᱤᱞᱮᱴᱮᱰ ᱵᱷᱤᱰᱤᱭᱳ ᱟᱯᱞᱳᱰ ᱦᱩᱭᱩᱜ ᱛᱟᱢᱟ, ᱟᱨ ᱚᱠᱟ ᱚᱠᱟ ᱪᱮᱫᱠᱟ ᱡᱤᱢᱮᱞ ᱠᱨᱤᱭᱮᱴ ᱦᱩᱭᱩᱜ ᱛᱟᱢᱟ, ᱪᱮᱫᱠᱟ ᱠᱟᱛᱮ ᱤᱭᱩᱴᱩᱵᱽ ᱯᱞᱟᱴᱯᱷᱚᱨᱢ ᱨᱮ ᱚᱠᱟ ᱚᱠᱟ ᱨᱤᱞᱮᱴᱮᱰ ᱵᱷᱤᱰᱤᱭᱳ ᱟᱯᱞᱳᱰ ᱫᱟᱲᱮᱭᱟᱜ ᱟᱢ, ᱱᱤᱭᱟᱹ 2023 ᱨᱮ ᱚᱠᱟ ᱨᱤᱞᱮᱴᱮᱰ ᱪᱮᱱᱮᱞ ᱠᱨᱤᱭᱮᱴ ᱞᱮᱠᱷᱟᱱ ᱟᱢ ᱞᱚᱜᱚᱱ ᱜᱨᱳ ᱫᱟᱲᱮᱭᱟᱜ ᱛᱟᱢᱟᱢ᱾" ᱟᱫᱚ ᱚᱱᱟ ᱠᱚᱜᱮᱧ ᱵᱩᱡᱷᱟᱹᱣ ᱟᱫᱮᱭᱟ᱾ ᱟᱡ ᱚᱠᱟ ᱨᱤᱞᱮᱴᱮᱰ ᱵᱷᱤᱰᱤᱭᱳ ᱟᱯᱞᱳᱰ ᱮᱫᱟ, ᱚᱱᱟ ᱦᱚᱸᱧ ᱟᱡ ᱞᱟᱹᱭ ᱟᱫᱮᱭᱟ᱾ ᱛᱟᱨᱯᱚᱨ ᱟᱫᱚ ᱞᱟᱹᱭᱫᱟ, "ᱴᱷᱤᱠ ᱜᱮᱭᱟ, ᱤᱧ ᱦᱚᱸ᱾" ᱟᱫᱚ ᱤᱧ ᱵᱷᱤᱰᱤᱭᱳ ᱡᱮᱧ ᱠᱚᱨᱟᱭᱟ, ᱤᱧᱟᱹᱜ ᱵᱷᱤᱰᱤᱭᱳ ᱧᱮᱞ ᱠᱟᱛᱮ ᱟᱡ ᱢᱳᱴᱤᱵᱷᱮᱥᱚᱱ ᱧᱟᱢ ᱠᱟᱫᱟᱭ᱾ ᱟᱫᱚ ᱞᱟᱹᱭᱟᱱ ᱠᱟᱱᱟ, "ᱤᱧ ᱦᱚᱸ ᱟᱢ ᱞᱮᱠᱟ ᱜᱮᱧ ᱵᱷᱤᱰᱤᱭᱳ ᱵᱮᱱᱟᱣᱟ᱾" ᱴᱷᱤᱠ ᱜᱮᱭᱟ, ᱟᱫᱚ ᱞᱟᱹᱭ ᱠᱟᱱᱟ, "ᱴᱷᱤᱠ ᱜᱮᱭᱟ, ᱛᱟᱦᱚᱞᱮ ᱠᱳᱱᱳ ᱯᱨᱚᱵᱞᱮᱢ ᱵᱟᱹᱱᱩᱜᱼᱟ, ᱵᱷᱤᱰᱤᱭᱳ ᱡᱚᱠᱷᱚᱱ ᱵᱮᱱᱟᱣᱟ, ᱤᱭᱩᱴᱩᱵᱽ ᱯᱞᱟᱴᱯᱷᱚᱨᱢ ᱥᱚᱢᱵᱚᱱᱫᱷᱮ ᱡᱚᱠᱷᱚᱱ ᱟᱢ ᱵᱷᱤᱰᱤᱭᱳᱢ ᱠᱚᱨᱟᱣᱟ, ᱛᱚ ᱟᱹᱰᱤ ᱱᱟᱯᱟᱭ ᱠᱟᱛᱷᱟ᱾" ᱛᱚ ᱚᱱᱟ ᱠᱷᱟᱹᱛᱤᱨ ᱛᱮ ᱟᱫᱚ ᱩᱱᱤ ᱞᱟᱹᱭᱟᱭ ᱠᱟᱹᱱᱟᱹᱧ, "ᱴᱷᱤᱠ ᱜᱮᱭᱟ, ᱤᱧ ᱵᱮᱱᱟᱣ ᱠᱟᱱᱟ ᱞᱟᱝ, ᱟᱫᱚ ᱟᱢ ᱵᱷᱤᱰᱤᱭᱳ ᱵᱮᱱᱟᱣ ᱤᱫᱤ ᱢᱮ ᱱᱟᱜ, ᱴᱷᱤᱠ ᱜᱮᱭᱟ, ᱡᱟᱦᱟᱱᱟᱜ ᱡᱩᱫᱤ ᱯᱨᱚᱵᱞᱮᱢ ᱦᱩᱭᱩᱜᱼᱟ, ᱟᱫᱚ ᱤᱧ ᱥᱟᱞᱟᱜ ᱠᱟᱱᱮᱠᱴ ᱫᱟᱲᱮᱭᱟᱜ ᱟᱢ᱾ ᱟᱨ ᱟᱯᱮᱭᱟᱜ ᱦᱚᱸ ᱡᱟᱦᱟᱸᱭᱟᱜ ᱡᱩᱫᱤ ᱠᱳᱱᱳ ᱮᱱᱤ ᱯᱨᱚᱵᱞᱮᱢ, ᱠᱩᱪ ᱵᱷᱤ ᱯᱨᱚᱵᱞᱮᱢ ᱡᱩᱫᱤ ᱦᱩᱭᱩᱜ ᱛᱟᱯᱮᱭᱟ, ᱟᱯᱮ ᱤᱧᱟᱹᱜ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱫᱟᱲᱮᱭᱟᱜᱼᱟ ᱯᱮ, ᱤᱧ ᱛᱤᱱᱟᱹᱜ ᱴᱟᱧ ᱵᱟᱲᱟᱭᱟ ᱥᱮ ᱛᱤᱱᱟᱹᱜ ᱴᱟᱧ ᱫᱟᱲᱮᱭᱟᱜᱼᱟ ᱟᱯᱮᱭᱟᱜ ᱯᱨᱚᱵᱞᱮᱢ ᱥᱚᱞᱵᱷ ᱨᱮᱱᱟᱜ, ᱩᱱᱟᱹᱜ ᱴᱟ ᱤᱧ ᱴᱨᱟᱭ ᱨᱮᱱᱟᱜ ᱵᱟ ᱩᱱᱟᱹᱜ ᱴᱟ ᱪᱮᱥᱴᱟᱭᱟᱹᱧ, ᱡᱮ ᱡᱚᱛᱚᱴᱟᱧ ᱫᱟᱲᱮᱭᱟᱜᱼᱟ ᱩᱱᱟᱹᱜ ᱴᱟᱧ ᱠᱚᱨᱟᱭᱟ᱾ ᱛᱚ ᱮᱠᱵᱟᱨᱮ ᱡᱮ ᱡᱷᱚᱛᱚᱣᱟᱜ ᱜᱤᱧ ᱫᱟᱲᱮᱭᱟᱜᱼᱟ ᱚᱱᱠᱟ ᱫᱚ ᱵᱟᱝᱟ, ᱛᱤᱱᱟᱹᱜ ᱴᱟ ᱤᱧᱤᱧ ᱫᱟᱲᱮᱭᱟᱜᱼᱟ, ᱛᱤᱱᱟᱹᱜ ᱴᱟ ᱤᱧ ᱟᱯᱮᱧ ᱵᱩᱡᱷᱟᱹᱣ ᱫᱟᱲᱮᱭᱟᱯᱮᱭᱟ, ᱛᱤᱱᱟᱹᱜ ᱴᱟ ᱤᱧ ᱮᱠᱥᱯᱞᱮᱱ ᱨᱮᱱᱟᱜ ᱵᱷᱤᱰᱤᱭᱳ ᱠᱚᱨᱮ ᱠᱟᱛᱷᱟ ᱠᱚ, ᱚᱱᱟ ᱠᱚ ᱟᱯᱮ ᱩᱱᱟᱹᱜ ᱚᱱᱠᱟ ᱜᱤᱧ ᱵᱩᱡᱷᱟᱹᱣ ᱨᱮᱱᱟᱜ ᱥᱮ ᱵᱩᱡᱷᱟᱹᱣ ᱫᱟᱲᱮᱭᱟᱯᱮᱭᱟ ᱥᱮ ᱵᱩᱡᱷᱟᱹᱣ ᱟᱯᱮᱭᱟᱹᱧ, ᱚᱱᱟᱜᱮ ᱪᱮᱥᱴᱟᱭᱟᱹᱧ᱾ ᱛᱚ ᱟᱥᱟᱜ ᱠᱟᱹᱱᱟᱹᱧ ᱟᱯᱮ ᱤᱧᱟᱹᱜ ᱠᱟᱛᱷᱟ ᱠᱚ ᱵᱩᱡᱽ ᱫᱟᱲᱮᱭᱟᱜ ᱠᱟᱱᱟ ᱯᱮ᱾ ᱟᱨ ᱡᱟᱦᱟᱸᱭ ᱜᱮ ᱱᱟᱣᱟ ᱥᱮᱨᱢᱟ ᱨᱮ ᱪᱮᱱᱮᱞ ᱠᱚ ᱠᱨᱤᱭᱮᱴ ᱥᱟᱱᱟᱭᱮᱫ ᱯᱮᱭᱟ, ᱛᱚ ᱢᱟᱨᱮ ᱪᱮᱱᱮᱞ ᱨᱮ ᱠᱟᱹᱢᱤ ᱠᱟᱱᱟ ᱯᱮ, ᱢᱟᱨᱮ ᱪᱮᱱᱮᱞ ᱵᱟᱝ ᱯᱮ ᱜᱨᱳ ᱫᱟᱲᱮᱭᱟᱜ ᱠᱟᱱᱟ ᱯᱮ, ᱛᱟᱦᱚᱞᱮ 2023 ᱨᱮ 1 ᱡᱟᱱᱩᱣᱟᱨᱤ ᱨᱮ ᱛᱮᱦᱮᱧ ᱢᱤᱫᱴᱮᱱ ᱪᱮᱱᱮᱞ ᱠᱨᱤᱭᱮᱴ ᱯᱮ᱾ ᱪᱮᱱᱮᱞ ᱠᱨᱤᱭᱮᱴ ᱠᱟᱛᱮ ᱱᱚᱣᱟ ᱨᱮ ᱵᱷᱤᱰᱤᱭᱳ ᱟᱯᱞᱳᱰ ᱯᱮ᱾ ᱟᱨ ᱡᱟᱦᱟᱸᱭ ᱠᱚ ᱪᱮᱱᱮᱞ ᱪᱮᱫ ᱞᱮᱠᱟ ᱠᱟᱛᱮ ᱠᱨᱤᱭᱮᱴ ᱦᱩᱭᱩᱜᱼᱟ, ᱪᱮᱱᱮᱞ ᱪᱮᱫ ᱞᱮᱠᱟ ᱠᱟᱛᱮ ᱡᱤᱢᱮᱞ ᱞᱟᱲᱟ ᱦᱩᱭᱩᱜᱼᱟ, ᱪᱮᱫ ᱞᱮᱠᱟ ᱠᱟᱛᱮ ᱵᱷᱮᱨᱤᱯᱷᱟᱭ ᱦᱩᱭᱩᱜᱼᱟ, ᱡᱩᱫᱤ ᱟᱯᱮ ᱪᱮᱫ ᱦᱚᱸ ᱵᱟᱝ ᱯᱮ ᱵᱟᱰᱟᱭᱟ, ᱛᱟᱦᱚᱞᱮ ᱤᱧᱟᱹᱜ ᱱᱤᱭᱟᱹ ᱢᱤᱫᱴᱮᱱ ᱵᱷᱤᱰᱤᱭᱳ ᱯᱞᱮᱞᱤᱥᱴ ᱤᱭᱩᱴᱩᱵᱽ ᱨᱮ ᱢᱮᱱᱟᱜ ᱛᱤᱧᱟᱹ, ᱚᱞ ᱥᱟᱱᱛᱟᱞ ᱴᱤᱯᱥ ᱪᱮᱱᱮᱞ ᱨᱮᱜᱮ ᱢᱤᱫᱴᱮᱱ ᱯᱞᱮᱞᱤᱥᱴ ᱢᱮᱱᱟᱜ ᱛᱤᱧᱟᱹ, ᱤᱭᱩᱴᱩᱵᱽ ᱴᱤᱯᱥ, ᱤᱭᱩᱴᱩᱵᱽ ᱵᱟᱨᱮᱛᱮ᱾ ᱛᱚ ᱟᱯᱮ ᱱᱚᱰᱮ ᱡᱤᱢᱮᱞ ᱮᱠᱟᱣᱩᱱᱴ ᱪᱮᱫ ᱞᱮᱠᱟ ᱠᱟᱛᱮ ᱞᱟᱲᱟ ᱦᱩᱭᱩᱜᱼᱟ, ᱟᱨ ᱪᱮᱫ ᱞᱮᱠᱟ ᱠᱟᱛᱮ ᱵᱷᱤᱰᱤᱭᱳ ᱠᱚ ᱮᱰᱤᱴ ᱦᱩᱭᱩᱜᱼᱟ, ᱚᱱᱟ ᱵᱟᱨᱮᱛᱮ ᱡᱷᱚᱛᱚ ᱵᱷᱤᱰᱤᱭᱳ ᱢᱮᱱᱟᱜᱼᱟ, ᱟᱯᱮ ᱱᱚᱰᱮ ᱯᱞᱮ ᱞᱤᱥᱴ ᱨᱮ ᱥᱮᱱ ᱠᱟᱛᱮ ᱦᱚᱸ ᱧᱮᱞ ᱫᱟᱲᱮᱭᱟᱜᱼᱟ ᱯᱮ᱾ ᱛᱚ ᱟᱥᱟᱭ ᱫᱟᱹᱧ ᱟᱯᱮ ᱱᱤᱭᱟᱹ ᱵᱷᱤᱰᱤᱭᱳ ᱠᱩᱥᱤᱭᱟᱜ ᱛᱤᱱᱟᱹ ᱯᱮ, ᱵᱷᱤᱰᱤᱭᱳ ᱠᱚ ᱡᱩᱫᱤ ᱠᱩᱥᱤᱭᱟᱜ ᱛᱤᱱᱟᱹ ᱯᱮ, ᱞᱟᱭᱤᱠ ᱛᱤᱱ ᱯᱮ, ᱟᱨ ᱪᱮᱱᱮᱞ ᱯᱮ ᱱᱚᱛᱩᱱ ᱦᱮᱡ ᱟᱠᱟᱱ ᱠᱷᱟᱱ ᱯᱮ, ᱱᱟᱣᱟ ᱦᱮᱡ ᱟᱠᱟᱱ ᱠᱷᱟᱱ ᱯᱮ, ᱪᱮᱱᱮᱞ ᱥᱟᱵᱥᱠᱨᱟᱭᱤᱵ ᱠᱟᱛᱮ ᱤᱧ ᱥᱟᱞᱟᱜ ᱥᱮᱞᱮᱫ ᱛᱟᱦᱮᱸ ᱫᱚ ᱟᱨ ᱤᱧ ᱥᱟᱞᱟᱜ ᱜᱚᱲᱚ ᱛᱟᱦᱮᱸ ᱫᱚ ᱟᱞᱚ ᱯᱮ ᱦᱤᱲᱤᱧᱟ᱾ ᱛᱚ ᱱᱟᱯᱟᱭ ᱢᱟ ᱟᱨ ᱱᱮᱠᱥᱴ ᱵᱷᱤᱰᱤᱭᱳ ᱨᱮ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾